ᱦᱚᱞᱟ ᱪᱮᱫ ᱞᱮᱠᱟᱢ ᱢᱮᱱᱮᱫ ᱛᱟᱦᱮᱱ? ᱟᱭᱳ᱾ ᱟᱭᱳ, ᱱᱤᱛᱨᱟ᱾ ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ ᱛᱮᱦᱮᱧᱟᱜ ᱵᱷᱤᱰᱤᱭᱳ ᱨᱮ᱾ ᱛᱮᱦᱮᱧᱟᱜ ᱱᱚᱣᱟ ᱵᱷᱤᱰᱤᱭᱳ ᱨᱮᱫᱚ ᱱᱟᱦᱟᱜ ᱱᱚᱣᱟ ᱜᱮᱵᱚᱱ ᱧᱮᱞᱟ ᱱᱟᱦᱟᱜ, ᱡᱟᱦᱟᱸ ᱠᱤ ᱠᱟᱴᱠᱚᱢ ᱱᱟᱦᱟᱜ ᱛᱤᱱᱟᱹᱜ ᱥᱟᱸᱜᱮ ᱟᱨ ᱪᱮᱫ ᱞᱮᱠᱟ ᱠᱚ ᱧᱮᱞᱚᱜᱼᱟ ᱢᱮᱱᱛᱮ ᱱᱚᱜ᱾ ᱛᱚᱵᱮ ᱩᱱᱠᱩ ᱠᱚᱵᱚᱱ ᱧᱮᱞ ᱞᱮᱠᱚ ᱜᱮ, ᱫᱮᱞᱟ ᱵᱚ᱾ ᱢᱟᱢᱟ, ᱚᱪᱚᱜ ᱢᱮ᱾ ᱵᱟᱵᱟ ᱨᱮ᱾ ᱵᱟᱵᱟ ᱨᱮ, ᱪᱤᱞᱤᱭᱟ? ᱟᱭᱳ, ᱵᱟᱵᱟ ᱨᱮ, ᱪᱤᱞᱤ ᱠᱟᱱᱟᱭᱟ? ᱨᱟᱫᱟ ᱵᱟᱫᱟ, ᱨᱟᱫᱟ ᱵᱟᱫᱟ᱾ ᱵᱟᱵᱟ ᱨᱮ, ᱵᱟᱵᱟ ᱟᱭᱳ, ᱵᱟᱵᱟ ᱟᱭᱳ᱾ ᱫᱟᱜ ᱭᱟ, ᱥᱟᱵ ᱢᱮ ᱵᱟᱹᱵᱩ᱾ ᱟᱪᱪᱷᱟ, ᱱᱤᱭᱟᱹ ᱦᱟᱹᱠᱩᱭᱟ᱾ ᱱᱤᱭᱟᱹ, ᱱᱤᱭᱟᱹ, ᱮᱢᱟ, ᱱᱤᱭᱟᱹ᱾ ᱱᱤ, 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 ᱱᱤ᱾ ᱵᱟᱹᱰᱤᱭᱮᱱᱟ᱾ ᱵᱚᱛᱚᱨ ᱮᱱᱟ᱾ ᱩᱱᱠᱩ ᱭᱟ ᱠᱚ ᱫᱟᱹᱲ ᱪᱟᱵᱟ ᱠᱮᱫ᱾ ᱤᱱᱟ ᱠᱚᱢ ᱫᱟᱞ ᱠᱚ ᱢᱟᱱᱟ ᱜᱚ᱾ ᱪᱮᱞᱮ ᱪᱮᱫ ᱞᱮᱠᱟ ᱧᱮᱞ ᱠᱮᱫ ᱠᱚᱣᱟ ᱯᱩᱨᱟᱹ ᱨᱟᱫᱟ ᱵᱟᱫᱟ, ᱨᱟᱫᱟ ᱵᱟᱫᱟ᱾ ᱥᱟᱵ ᱠᱚᱯᱮᱭᱟ, ᱴᱤᱯᱤᱱ ᱨᱮ ᱥᱟᱵᱟ ᱠᱚᱵᱤᱱ ᱵᱟᱹᱵᱩ᱾ ᱱᱚᱣᱟ ᱠᱚ ᱵᱷᱤᱰᱤᱭᱳ ᱪᱮᱫ ᱞᱮᱠᱟ ᱧᱮᱞ ᱠᱟᱛᱮ ᱵᱩᱡᱷᱟᱹᱣ ᱠᱮᱜᱼᱟ, ᱡᱚᱛᱚ ᱦᱚᱲ ᱛᱮᱜᱮ ᱵᱚ ᱥᱟᱞᱟ ᱜᱚᱴᱟᱭᱟ᱾ ᱟᱨ ᱵᱷᱤᱰᱤᱭᱳ ᱡᱩᱫᱤ ᱵᱮᱥ ᱵᱚ ᱠᱩᱥᱤᱭᱟᱜᱼᱟ, ᱮᱱᱠᱷᱟᱱ ᱜᱟᱛᱮ ᱠᱚᱴᱷᱮᱱ ᱵᱚ ᱥᱮᱭᱟᱨ ᱧᱚᱜ ᱠᱟᱜᱼᱟ᱾ ᱟᱨ ᱡᱩᱫᱤ ᱪᱮᱱᱮᱞ ᱨᱮᱵᱚᱱ ᱱᱟᱣᱟ ᱜᱮᱭᱟ, ᱮᱱᱠᱷᱟᱱ ᱫᱚᱵᱚ ᱥᱟᱵᱥᱠᱨᱟᱭᱤᱵ ᱧᱚᱜ ᱠᱟᱜᱼᱟ᱾ ᱟᱨ ᱪᱮᱫ ᱵᱷᱤᱰᱤᱭᱳ ᱟᱹᱜᱩ ᱠᱟᱛᱮ ᱱᱟᱦᱟᱜ ᱞᱤᱧ ᱦᱤᱡᱩᱜᱼᱟ ᱫᱚᱥᱟᱨ ᱦᱤᱞᱳᱜ, ᱫᱚᱥᱟᱨ ᱦᱤᱞᱳᱜ ᱵᱚᱱ ᱧᱟᱯᱟᱢᱟ᱾ ᱢᱟ ᱛᱚᱵᱮ ᱡᱚᱛᱚ ᱠᱚᱜᱮ ᱡᱚᱦᱟᱨ᱾